ᱭᱟ, ᱵᱷᱟᱭᱨᱟᱥ ᱛᱮ ᱫᱚᱢᱮ ᱦᱚᱲ ᱠᱚ ᱜᱚᱡᱚᱜ ᱠᱟᱱᱟ, ᱟᱵᱚ ᱦᱚᱸᱵᱚᱱ ᱜᱚᱡᱚᱜᱼᱟ ᱥᱮ ᱪᱮᱫ ᱭᱟ? ᱦᱮᱸ ᱭᱟ, ᱤᱧ ᱦᱚᱸ ᱦᱚᱞᱟᱧ ᱧᱮᱞ ᱠᱮᱫᱟ, ᱠᱳᱨᱳᱱᱟ ᱛᱮ ᱫᱚᱢᱮ ᱦᱚᱲ ᱠᱚ ᱜᱚᱡᱚᱜ ᱠᱟᱱᱟ᱾ ᱦᱮᱸ ᱭᱟ, ᱜᱚᱡᱚᱜ ᱠᱟᱱ ᱜᱮᱭᱟ ᱠᱚ᱾ ᱮ ᱭᱟ, ᱱᱤᱭᱟᱹ ᱫᱷᱟᱹᱨᱛᱤ ᱨᱮᱱ ᱡᱩᱫᱤ ᱥᱚᱵ ᱦᱚᱲ ᱠᱚ ᱜᱚᱡ ᱪᱟᱵᱟᱜᱼᱟ, ᱟᱢ ᱠᱷᱟᱡ ᱫᱚ ᱡᱩᱫᱤ ᱵᱟᱧᱪᱟᱣ ᱮᱢ ᱛᱟᱦᱮᱱᱟ, ᱛᱟᱦᱞᱮ ᱪᱤᱠᱟ ᱦᱩᱭᱩᱜᱼᱟ? ᱵᱟᱵᱟ ᱨᱮ ᱵᱟᱵᱟ, ᱱᱚᱣᱟ ᱫᱷᱟᱹᱨᱛᱤ ᱨᱮ ᱤᱧ ᱜᱮ ᱨᱟᱡᱟᱧ ᱦᱩᱭᱩᱜᱼᱟ, ᱮᱠᱫᱚᱢ ᱱᱚᱣᱟ ᱫᱤᱥᱚᱢ ᱨᱮ ᱨᱟᱡᱟ, ᱵᱷᱟᱨᱚᱛ ᱨᱮ ᱨᱟᱡᱟ, ᱤᱧ ᱮᱠᱷᱟᱭ ᱜᱮ ᱨᱟᱡᱟ᱾ ᱟᱨ ᱡᱩᱫᱤ ᱟᱢ ᱵᱟᱹᱦᱩᱭ ᱛᱟᱦᱮᱸ ᱠᱚᱜᱼᱟ? ᱟᱨᱮ, ᱤᱧ ᱫᱚ ᱠᱳᱱᱳ ᱥᱟᱫᱮ ᱛᱤᱧ ᱨᱟᱜ ᱮᱫᱟ? ᱡᱟᱦᱟᱸᱭ ᱦᱤᱲᱤᱧ ᱦᱚᱛᱮᱡ ᱛᱮ ᱯᱟᱹᱣᱨᱟᱹᱧ ᱧᱩᱭᱮᱫᱟ, ᱩᱱᱤᱭᱟᱜ ᱧᱩᱛᱩᱢ ᱜᱮ ᱵᱟᱹᱧ ᱫᱤᱥᱟᱹᱭᱮᱫ ᱛᱟᱭᱟ᱾ ᱴᱩᱯᱤ᱾ ᱟᱨᱮ, ᱱᱤᱭᱟᱹ ᱫᱚ ᱤᱧᱟᱹᱜ ᱴᱩᱯᱤ ᱠᱟᱱᱟ᱾ ᱟᱨᱮ, ᱟᱞᱟᱝ ᱫᱚ ᱜᱟᱛᱮ ᱠᱟᱱᱟ ᱞᱟᱝ᱾ ᱟᱢᱟᱜ ᱴᱩᱯᱤ ᱢᱟᱱᱮ ᱤᱧᱟᱹᱜ ᱴᱩᱯᱤ, ᱤᱧᱟᱹᱜ ᱴᱩᱯᱤ ᱢᱟᱱᱮ ᱟᱢᱟᱜ ᱴᱩᱯᱤ, ᱟᱢᱟᱜ ᱪᱟᱴᱠᱤ ᱢᱟᱱᱮ ᱤᱧᱟᱹᱜ ᱪᱟᱴᱠᱤ, ᱤᱧᱟᱹᱜ ᱪᱟᱴᱠᱤ ᱢᱟᱱᱮ ᱟᱢᱟᱜ ᱪᱟᱴᱠᱤ, ᱤᱧᱟᱹᱜ ᱢᱳᱵᱟᱭᱤᱞ ᱢᱟᱱᱮ ᱟᱢᱟᱜ ᱢᱳᱵᱟᱭᱤᱞ, ᱟᱢᱟᱜ ᱢᱳᱵᱟᱭᱤᱞ ᱢᱟᱱᱮ ᱤᱧᱟᱹᱜ ᱢᱳᱵᱟᱭᱤᱞ᱾ ᱟᱢᱨᱮᱱ ᱵᱟᱹᱦᱩ ᱢᱟᱱᱮ? No, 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 no. ᱭᱟᱨᱮ ᱭᱟᱨ, ᱱᱚᱰᱮ ᱫᱚ ᱵᱤᱥᱟᱞ ᱪᱷᱚᱵᱤ ᱛᱩᱞᱟᱹᱣ ᱠᱚ ᱛᱟᱦᱮᱱᱟ ᱵᱟᱯᱞᱟ ᱚᱲᱟᱜ ᱠᱚᱨᱮ, ᱩᱱᱠᱩ ᱧᱮᱞ ᱠᱚᱢ ᱵᱟᱠᱷᱟᱡ᱾ ᱟᱨᱮ ᱭᱟᱨ, ᱱᱩᱠᱩ ᱫᱚ ᱤᱧ ᱜᱚ ᱤᱧ ᱵᱟ ᱞᱮᱠᱟ ᱜᱤᱧ ᱧᱮᱞᱮᱫ ᱠᱤᱱ ᱫᱚ᱾ ᱦᱮᱸ, ᱱᱩᱠᱤᱱ ᱟᱢ ᱜᱚ ᱟᱢ ᱵᱟᱵᱟ ᱠᱟᱱᱟ ᱠᱤᱱ᱾ ᱭᱟ, ᱦᱟᱹᱱᱤ ᱟᱨᱚ ᱨᱩᱸᱰᱟᱹ ᱫᱟ ᱢᱮᱱ ᱢᱮᱱ ᱛᱮᱜᱮ ᱦᱮᱡ ᱮᱱᱟ᱾ ᱨᱩᱸᱰᱟᱹ ᱫᱟ ᱦᱮᱡ ᱮᱱᱟᱢ? ᱟᱨᱮ ᱭᱟᱨ, ᱤᱧ ᱫᱚ ᱵᱤᱥᱟᱞ ᱪᱷᱚᱵᱤᱧ ᱛᱩᱞᱟᱹᱣ ᱠᱚ ᱛᱟᱦᱮᱱᱟ ᱵᱟᱯᱞᱟ ᱚᱲᱟᱜ ᱠᱚᱨᱮ᱾ ᱚ, ᱱᱩᱠᱩ ᱫᱚ ᱱᱩᱭ ᱟᱡ ᱜᱚ ᱟᱡ ᱵᱟ ᱫᱚ ᱟᱢ ᱜᱮᱢ ᱛᱩᱞᱟᱹᱣ ᱠᱟᱜ ᱠᱤᱱᱟ ᱪᱷᱚᱵᱤ ᱫᱚ? ᱦᱮᱸ, ᱤᱧ ᱟᱢ ᱜᱚ ᱟᱢ ᱵᱟ ᱵᱟᱯᱞᱟ ᱨᱮᱫᱚ ᱤᱧ ᱜᱮᱛᱚ ᱪᱷᱚᱵᱤᱧ ᱛᱩᱞᱟᱹᱣ ᱠᱟᱜ ᱠᱚᱣᱟ᱾ ᱟᱨᱮ, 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 ᱤᱧ ᱜᱚ ᱤᱧ ᱵᱟ ᱵᱟᱯᱞᱟ ᱨᱮᱢ ᱪᱷᱚᱵᱤᱢ ᱛᱩᱞᱟᱹᱣ ᱠᱟᱜ ᱠᱚᱣᱟ, ᱤᱧ ᱫᱚ ᱵᱟᱢ ᱛᱩᱞᱟᱹᱣ ᱫᱟᱲᱮ ᱠᱟᱫᱤᱧᱟ? ᱟᱨᱮ ᱭᱟᱨ, ᱟᱢ ᱫᱚ ᱱᱚᱸᱰᱮ ᱢᱮᱱᱟᱜ ᱢᱮ ᱛᱟᱞᱟᱝᱟ᱾ ᱟᱨᱮ, ᱪᱮᱫ ᱠᱟᱛᱷᱟᱧ ᱢᱮᱱᱮᱫ ᱛᱟᱦᱮᱱᱟ, ᱪᱮᱫ ᱠᱟᱛᱷᱟ? ᱟᱨᱮ, ᱫᱤᱥᱟᱹ ᱠᱤᱫᱟᱹᱧ᱾ ᱚᱸᱰᱮ ᱢᱤᱫᱴᱮᱱ ᱵᱤᱥᱟᱞ ᱛᱟᱜᱽᱲᱟ ᱵᱟᱹᱦᱩᱧ ᱧᱮᱞ ᱦᱚᱴᱚ ᱠᱟᱫᱮᱭᱟ, ᱡᱟᱭ ᱧᱮᱞᱚᱜ ᱠᱟᱱᱟ ᱵᱟᱝ, ᱮᱠᱫᱚᱢ᱾ ᱟᱨ ᱥᱩᱨ ᱠᱟᱛᱮᱧ ᱧᱮᱞᱮ ᱠᱟᱱᱟ, ᱩᱱᱤ ᱫᱚ ᱟᱢ ᱵᱟᱹᱦᱩ ᱠᱟᱱᱟᱭ᱾ ᱤᱧ ᱵᱟᱹᱦᱩ, ᱤᱧ ᱵᱟᱹᱦᱩ ᱧᱮᱞ ᱦᱚᱴᱚ ᱠᱟᱫᱮᱭᱟ, ᱤᱧ ᱵᱟᱹᱦᱩ, ᱤᱧ ᱵᱟᱹᱦᱩ᱾